ᱨᱩᱣᱟᱹᱲᱟᱭᱟ᱾ ᱦᱟᱯᱮ, ᱡᱟᱦᱟᱸ ᱜᱚᱫ ᱟᱠᱟᱱ ᱜᱮ, ᱢᱟᱲᱟᱝ ᱤᱧ ᱨᱤᱥᱤᱵᱷ ᱞᱮᱜᱮ, ᱡᱟᱦᱟᱱᱟᱜ ᱜᱮ ᱞᱟᱹᱭᱟᱹᱧᱟ, ᱚᱱᱟ ᱦᱟᱸᱜ ᱤᱧ ᱞᱟᱹᱭ ᱨᱩᱣᱟᱹᱲᱟᱭᱟ᱾ ᱦᱮᱞᱳ ᱠᱩᱢᱟᱹᱝ, ᱦᱳᱭ, ᱱᱚᱜᱼᱚᱭ ᱤᱧ ᱪᱟᱞᱟᱜ ᱠᱟᱱᱟ, ᱵᱚᱥ ᱨᱤᱧ ᱫᱮᱡ ᱜᱚᱫ ᱟᱠᱟᱱᱟ᱾ ᱦᱮᱸ? ᱵᱚᱥ ᱵᱟᱝ ᱥᱟᱰᱮ ᱠᱟᱱᱟ? ᱵᱚᱥ ᱫᱚ ᱥᱟᱰᱮ ᱠᱟᱱ ᱜᱮᱭᱟ, ᱛᱤᱸᱜᱩ ᱠᱟᱜ ᱫᱚᱭ᱾ ᱛᱤᱸᱜᱩ ᱨᱮᱫᱚ ᱪᱤᱠᱟᱹ ᱥᱟᱰᱮᱭᱟ? ᱰᱟᱭᱵᱚᱨ ᱚᱱᱛᱮ ᱪᱟᱦᱟ ᱧᱩᱭ ᱪᱟᱞᱟᱣ ᱟᱠᱟᱱᱟ᱾ ᱦᱳᱭ, ᱦᱮᱡ ᱞᱮᱱᱠᱷᱟᱱ ᱦᱟᱸᱜ ᱤᱧ ᱪᱟᱞᱟᱜᱼᱟ᱾ 3ᱴᱟ ᱨᱮᱫᱚ ᱵᱟᱝᱟ ᱠᱩᱢᱟᱹᱝ, 4ᱴᱟ ᱜᱚᱫᱚᱜᱼᱟ ᱥᱮᱴᱮᱨ ᱛᱮᱜᱮ᱾ ᱯᱤᱡ ᱯᱟᱡ ᱦᱚᱸ ᱵᱟᱢ ᱟᱸᱡᱚᱢᱮᱜᱼᱟ ᱪᱮᱫ ᱜᱟᱹᱰᱤ ᱦᱚᱸ? ᱚᱦᱚ, ᱦᱚᱸ, ᱢᱮᱱᱟᱜ ᱠᱚᱜᱮᱭᱟ, ᱦᱚᱲ ᱠᱚᱫᱚ ᱠᱚ ᱛᱷᱤᱨ ᱪᱟᱵᱟ ᱟᱠᱟᱱᱟ᱾ ᱟᱫᱚ ᱤᱧ ᱡᱮ ᱱᱩᱱᱟᱹᱜ ᱡᱳᱨᱤᱧ ᱨᱚᱲᱮᱜᱼᱟ, ᱤᱧᱟᱹᱜ ᱨᱚᱲ ᱟᱸᱡᱚᱢ ᱛᱮᱜᱮ ᱛᱚᱠᱚ ᱛᱷᱤᱨ ᱪᱟᱵᱟ ᱟᱠᱟᱱᱟ, ᱤᱧ ᱜᱮᱠᱚ ᱠᱚᱭᱚᱜ ᱟᱠᱟᱫᱤᱧᱟ᱾ ᱟᱨ ᱵᱟᱪᱮᱛᱟ? ᱦᱳᱭ, ᱦᱳᱭ, 3ᱴᱟ ᱨᱮᱫᱚ ᱵᱟᱹᱧ ᱥᱮᱴᱮᱨᱚᱜᱼᱟ, ᱤᱧ ᱫᱚ 4ᱴᱟ ᱛᱮᱜᱮᱧ ᱥᱮᱴᱮᱨᱚᱜᱼᱟ᱾ ᱦᱚᱸ, ᱦᱚᱸ, ᱴᱷᱤᱠ ᱜᱮᱭᱟ, ᱤᱧ ᱥᱮᱴᱮᱨᱚᱜᱼᱟ᱾ ᱪᱮᱫ ᱧᱤᱫᱟᱹ ᱡᱟᱛᱨᱟ ᱢᱟ ᱢᱮᱱᱟᱜ ᱟᱠᱟᱫ, ᱤᱧ ᱥᱮᱴᱮᱨᱚᱜ ᱨᱮ ᱵᱷᱟᱜᱮ ᱦᱮᱞᱟ᱾ ᱦᱳᱭ, ᱦᱳᱭ, ᱢᱟ ᱛᱚᱵᱮ ᱠᱩᱢᱟᱹᱝ᱾ ᱮᱱᱟ ᱢᱟᱥᱮ, ᱠᱟᱭᱫᱟ ᱢᱟᱧ ᱠᱟᱭᱫᱟ ᱟᱠᱟᱫᱮᱭᱟ, ᱢᱮᱱᱠᱷᱟᱱ ᱤᱧ ᱞᱚᱜᱚᱱ ᱥᱮᱴᱮᱨ ᱦᱩᱭᱟᱹᱧᱟ, ᱵᱟᱠᱷᱟᱱ ᱦᱟᱸᱰᱮ ᱵᱚᱥ ᱥᱴᱮᱱᱰ ᱥᱮᱱ ᱟᱡ ᱛᱟᱺᱜᱤ ᱠᱤᱧᱟ, ᱛᱟᱺᱜᱤ ᱠᱤᱧᱟ, ᱧᱮᱞᱮ ᱠᱩᱢᱟᱹᱝ ᱠᱩᱲᱤ ᱫᱚ ᱱᱤᱛ ᱦᱚᱸ ᱵᱟᱭ ᱦᱮᱡ ᱞᱮᱱᱟ᱾ ᱦᱟᱯᱮ ᱞᱚᱜᱚᱱ ᱞᱚᱜᱚᱱ ᱥᱟᱡᱟᱜᱼᱟ, ᱟᱫᱚ ᱞᱚᱜᱚᱱ ᱞᱚᱜᱚᱱ ᱚᱰᱚᱠᱚᱜ ᱛᱤᱧ ᱪᱟᱞᱟᱜᱼᱟ᱾ ᱟᱨ ᱪᱮᱫ ᱠᱚ ᱵᱟᱹᱧ ᱞᱟᱜᱟᱣ ᱟᱠᱟᱫᱼᱟ? ᱴᱤᱠᱞᱤ᱾ ᱥᱟᱡᱟᱣ ᱦᱩᱭᱱᱟ᱾ ᱦᱟᱯᱮᱧ ᱪᱟᱞᱟᱣ ᱞᱮᱱᱜᱮ ᱱᱤᱛᱚᱜ ᱫᱚ᱾ ᱱᱚᱣᱟ ᱠᱚᱧ ᱵᱟᱭ ᱞᱮᱜᱮ᱾ ᱵᱟᱯᱨᱮ, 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 ᱯᱩᱨᱟᱹ ᱢᱩᱥᱠᱤᱞ ᱜᱤᱧ ᱵᱩᱡᱷᱟᱹᱣ ᱪᱟᱵᱟ ᱠᱮᱜᱼᱟ᱾ ᱱᱩᱠᱩ ᱜᱤᱫᱽᱨᱟᱹ ᱥᱟᱞᱟᱜ ᱠᱷᱮᱞ ᱫᱚ ᱟᱹᱰᱤ ᱢᱩᱥᱠᱤᱞ ᱜᱮᱭᱟ᱾ ᱭᱟ, ᱱᱤᱱ ᱢᱟᱨᱟᱝ ᱵᱚᱞ ᱛᱟᱠᱚ, ᱡᱩᱫᱤ ᱠᱷᱩᱵ ᱡᱳᱨ ᱛᱮᱢ ᱛᱷᱟᱹᱭᱟᱹ ᱩᱛᱟᱹᱨᱟ, ᱚᱱᱟ ᱰᱷᱟᱹᱣ ᱩᱛᱟᱹᱨᱚᱜᱼᱟ᱾ ᱰᱷᱟᱹᱣᱮᱱ ᱠᱷᱟᱱ ᱜᱮ ᱜᱤᱫᱽᱨᱟᱹ ᱠᱚ ᱨᱟᱜᱟ, ᱨᱟᱜ ᱞᱮᱠᱷᱟᱱ ᱜᱮ ᱟᱨᱦᱚᱸ ᱥᱚᱸᱜᱮ ᱜᱮᱠᱚ ᱠᱤᱨᱤᱧ ᱦᱚᱪᱚ ᱢᱮᱭᱟ᱾ ᱟᱹᱰᱤ ᱢᱩᱥᱠᱤᱞ, ᱟᱹᱰᱤ ᱢᱩᱥᱠᱤᱞ, ᱵᱟᱝ ᱜᱟᱱ ᱟᱠᱟᱱᱟ᱾ ᱥᱮᱬᱟ ᱜᱤᱫᱽᱨᱟᱹ ᱱᱤᱛᱚᱜ ᱫᱷᱟᱹᱵᱤᱡ ᱵᱟᱠᱚ ᱥᱮᱴᱮᱨ ᱞᱮᱱᱟ᱾ ᱛᱟᱺᱜᱤ ᱛᱟᱺᱜᱤ ᱛᱤᱧ ᱛᱟᱺᱜᱤ ᱵᱷᱟᱜᱟᱣ ᱮᱱᱟ, ᱮᱱᱛᱮ ᱨᱮᱦᱚᱸ ᱵᱚᱞ ᱜᱮ ᱵᱟᱠᱚ ᱟᱹᱰᱩᱠ ᱞᱮᱜᱼᱟ᱾ ᱟᱞᱮᱭᱟᱜ ᱱᱩᱱ ᱢᱟᱨᱟᱝ ᱵᱚᱞ ᱢᱮᱱᱟᱜ ᱠᱟᱜ, 5 ᱱᱚᱢᱵᱚᱨ ᱯᱷᱩᱴᱵᱚᱞ ᱛᱤᱧ, ᱚᱱᱟ ᱛᱮᱫᱚ ᱢᱟᱱᱮ ᱠᱷᱮᱞᱴᱟ ᱢᱚᱡᱟ ᱜᱮ ᱵᱩᱡᱷᱟᱹᱜᱼᱟ, ᱢᱟᱱᱮ ᱥᱮᱬᱟ ᱜᱤᱫᱽᱨᱟᱹ ᱠᱷᱮᱞ᱾ ᱜᱤᱫᱽᱨᱟᱹ ᱥᱟᱞᱟᱜ ᱠᱷᱮᱞ ᱫᱚ ᱱᱟᱹᱠᱩ ᱵᱟᱠᱚ ᱦᱮᱡ ᱞᱮᱱᱛᱮ ᱥᱮᱬᱟ ᱠᱚ ᱜᱤᱫᱽᱨᱟᱹ ᱥᱟᱞᱟᱜ ᱠᱷᱮᱞ ᱛᱮ ᱦᱩᱭ ᱟᱹᱫᱤᱧᱟ᱾ ᱠᱷᱟᱹᱞᱤ ᱫᱟᱹᱲ ᱦᱚᱪᱚ ᱠᱤᱫᱤᱧᱟ ᱠᱚ, ᱮᱸᱰᱟᱜ ᱤᱧ ᱠᱟᱱᱟ ᱠᱚ ᱦᱟᱱᱛᱮ ᱱᱟᱛᱮ, ᱠᱩᱫᱟᱹᱣ ᱛᱮ ᱵᱟᱹᱧ ᱥᱮᱴᱮᱨ ᱫᱟᱲᱮᱭᱟᱠᱚ ᱠᱟᱱᱟ᱾ ᱜᱤᱫᱽᱨᱟᱹ ᱦᱚᱲ ᱡᱩᱫᱤ ᱡᱳᱨ ᱛᱮᱢ ᱫᱟᱹᱲᱟᱢ, ᱞᱮᱵᱮᱫ ᱧᱟᱢᱮᱭᱟ, ᱟᱨᱦᱚᱸᱭ ᱨᱟᱜᱟᱭ᱾ ᱟᱹᱰᱤ ᱢᱩᱥᱠᱤᱞᱤᱧ ᱵᱩᱡᱷᱟᱹᱣ ᱪᱟᱵᱟ ᱠᱮᱜᱼᱟ᱾ ᱦᱟᱯᱮ, ᱵᱟᱝ ᱜᱟᱱᱚᱜ ᱜᱮᱭᱟ, ᱫᱟᱜ ᱠᱟᱹᱴᱤᱡ ᱤᱧ ᱧᱩ ᱟᱹᱜᱩᱣᱟᱱ ᱜᱮ᱾ ᱫᱟᱜ ᱧᱩ ᱛᱟᱭᱚᱢ ᱫᱩᱥᱨᱟᱹᱧ ᱦᱤᱡᱩᱜᱼᱟ, ᱤᱱᱟᱹᱜ ᱛᱮᱫᱚ ᱠᱚᱲᱟ ᱠᱚᱠᱚ ᱚᱰᱚᱠ ᱠᱚᱜᱼᱟ ᱯᱟᱞᱮ᱾ ᱮ ᱵᱟᱯᱨᱮ, ᱮ ᱵᱟᱯᱨᱮ, ᱱᱩᱭ ᱦᱤᱞᱤ ᱫᱚ ᱚᱠᱟ ᱥᱮᱱᱮ ᱥᱮᱱᱚᱜ ᱠᱟᱱᱟ? ᱟᱹᱰᱤ ᱥᱚᱡᱽᱵᱟᱡᱽ ᱟᱛᱮᱫ ᱫᱚ, ᱯᱩᱨᱟᱹ ᱪᱚᱨᱚᱠ ᱪᱤᱠᱟᱹᱬᱮ ᱥᱟᱡᱟᱣ ᱟᱠᱟᱱᱟ᱾ ᱦᱟᱯᱮ ᱥᱮ, ᱠᱟᱹᱴᱤᱡ ᱥᱩᱨ ᱛᱤᱧ ᱪᱟᱞᱟᱣ ᱞᱮᱱ ᱜᱤᱧ, ᱠᱩᱞᱤ ᱧᱚᱜᱮᱭᱟ ᱚᱠᱟᱛᱮᱭ ᱥᱮᱱᱚᱜ ᱠᱟᱱᱟ᱾ ᱤᱱᱟᱹ ᱛᱟᱭᱚᱢ ᱫᱟᱜ᱾ ᱦᱤᱞᱤ, ᱦᱤᱞᱤ, ᱦᱟᱯᱮ, ᱦᱟᱯᱮ, ᱠᱟᱛᱷᱟ ᱟᱸᱡᱚᱢ ᱢᱮ, ᱨᱟᱦᱟ ᱯᱟᱸᱡᱟᱭ ᱢᱮ᱾ ᱮᱭᱟ, ᱠᱟᱛᱷᱟ ᱠᱚᱫᱚ ᱵᱟᱹᱧ ᱟᱸᱡᱚᱢᱟ᱾ ᱨᱟᱦᱟ ᱦᱚᱸ ᱵᱟᱢ ᱯᱟᱸᱡᱟᱭᱟ? ᱵᱟᱹᱧ ᱯᱟᱸᱡᱟᱭᱟ᱾ ᱛᱚᱵᱮ ᱫᱚ ᱤᱭᱟᱹ ᱯᱟᱸᱡᱟᱭ ᱢᱮ, ᱤᱧ ᱯᱟᱸᱡᱟᱧ ᱢᱮ᱾ ᱟᱢ ᱫᱚ ᱪᱮᱫᱟᱜ ᱤᱧ ᱯᱟᱸᱡᱟ ᱢᱮᱭᱟ? ᱢᱟᱲᱟᱝ ᱨᱮ ᱟᱢ ᱫᱟᱫᱟᱧ ᱯᱟᱸᱡᱟ ᱟᱠᱟᱫᱮ ᱫᱚ᱾ ᱚ, ᱤᱧ ᱫᱟᱫᱟᱢ ᱯᱟᱸᱡᱟ ᱠᱟᱫᱮᱭᱟ, ᱤᱧ ᱯᱟᱸᱡᱟ ᱵᱟᱝ ᱜᱟᱱᱚᱜᱼᱟ᱾ ᱟᱪᱪᱷᱟ ᱦᱤᱞᱤ, ᱢᱤᱫ ᱠᱟᱛᱷᱟ ᱞᱟᱹᱭᱟᱹᱧ ᱢᱮ᱾ ᱦᱮᱸ᱾ ᱢᱤᱫ ᱠᱟᱛᱷᱟ ᱞᱟᱹᱭᱟᱹᱧ ᱢᱮ, ᱟᱢ ᱫᱚ ᱚᱠᱟ ᱥᱮᱱ ᱱᱚᱝᱠᱟ ᱥᱚᱡᱽᱵᱟᱡᱽ ᱟᱛᱮᱫ ᱫᱚᱢ ᱥᱮᱱᱚᱜ ᱠᱟᱱᱟ, ᱢᱟᱥᱮ ᱞᱟᱹᱭ ᱢᱮ? ᱮ ᱞᱩᱴᱷᱟᱹ, ᱦᱮᱸ? ᱢᱟᱲᱟᱝ ᱠᱟᱛᱷᱟᱧ ᱞᱟᱹᱭᱟᱢ ᱠᱟᱱᱟ, ᱟᱢ ᱦᱚᱨ ᱚᱪᱚᱜ ᱠᱟᱜ ᱢᱮ᱾ ᱪᱮᱫᱟᱜ? ᱮ, ᱵᱚᱥᱮ ᱵᱟᱹᱜᱤᱭᱟᱹᱧᱟ᱾ ᱵᱚᱥᱮ ᱵᱟᱹᱜᱤᱭᱟᱢᱟ? ᱟᱨ ᱵᱟᱪᱮᱫᱟᱜ? ᱛᱚᱵᱮ ᱵᱚᱥᱮᱢ ᱯᱟᱸᱡᱟᱭᱟ? ᱦᱳᱭ᱾ ᱢᱟᱱᱮ ᱠᱟᱛᱷᱟ ᱟᱸᱡᱚᱢ ᱢᱮ, ᱨᱟᱦᱟ ᱯᱟᱸᱡᱟᱭ ᱢᱮ, ᱨᱟᱦᱟ ᱫᱚ ᱵᱟᱢ ᱯᱟᱸᱡᱟᱭᱟ, ᱱᱤᱛᱚᱜ ᱫᱚ ᱵᱚᱥᱮᱢ ᱯᱟᱸᱡᱟᱭᱟ᱾ ᱦᱳᱭ᱾ ᱴᱷᱤᱠ ᱜᱮᱭᱟ, ᱵᱚᱥᱮᱢ ᱯᱟᱸᱡᱟᱭᱟ, ᱱᱟᱯᱟᱭ ᱠᱟᱛᱷᱟ ᱜᱮ᱾ ᱢᱮᱱᱠᱷᱟᱱ ᱦᱤᱞᱤ, ᱞᱟᱹᱭ ᱦᱚᱴᱚ ᱠᱟᱜ ᱢᱮ, ᱪᱮᱫ ᱠᱷᱟᱹᱛᱤᱨ ᱵᱚᱥ ᱫᱚ ᱯᱟᱸᱡᱟ ᱥᱟᱱᱟᱭᱮᱫ ᱢᱮᱭᱟ? ᱮ, ᱡᱟᱛᱨᱟ ᱧᱮᱞᱤᱧ ᱪᱟᱞᱟᱜ ᱠᱟᱱᱟ᱾ ᱡᱟᱛᱨᱟ ᱧᱮᱞ? ᱟᱨ ᱵᱟᱪᱮᱫᱟᱜ? ᱚᱠᱟᱨᱮ ᱪᱮᱫ ᱡᱟᱛᱨᱟ, ᱚᱠᱟᱨᱮᱢ ᱧᱮᱞ ᱞᱟᱹᱜᱤᱫ? ᱮᱭᱟ, ᱤᱧ ᱠᱩᱢᱟᱹᱝ ᱮ ᱯᱷᱳᱱ ᱟᱫᱤᱧ ᱛᱟᱦᱮᱸ ᱫᱚ᱾ ᱦᱮᱸ᱾ ᱟᱫᱚ ᱟᱠᱚ ᱴᱷᱮᱱ ᱡᱟᱛᱨᱟ ᱦᱩᱭᱩᱜ ᱠᱟᱱᱟ᱾ ᱚᱠᱟ ᱡᱟᱛᱨᱟ? ᱦᱤᱨᱟᱹ ᱥᱟᱜᱚᱨ ᱚᱯᱮᱨᱟ᱾ ᱚᱦᱚ, ᱦᱤᱨᱟᱹ ᱥᱟᱜᱚᱨ ᱮᱢ ᱧᱮᱞᱟ᱾ ᱦᱳᱭ᱾ ᱟᱪᱪᱷᱟ, ᱦᱚᱞᱟ ᱦᱚᱸᱧ ᱧᱮᱞ ᱞᱮᱫ ᱢᱮᱭᱟ᱾ ᱚᱠᱟᱨᱮᱢ ᱪᱟᱞᱟᱣᱟ? ᱦᱚᱞᱟ? ᱦᱮᱸ? ᱦᱟᱱᱟ ᱤᱭᱟᱹᱧ ᱪᱟᱞᱟᱣ ᱟᱢ ᱛᱮᱧᱟᱝ ᱛᱟᱠᱚ ᱴᱷᱮᱱ? ᱦᱳᱭ, ᱤᱧ ᱛᱮᱧᱟᱝ ᱛᱟᱠᱚ ᱴᱷᱮᱱ᱾ ᱚᱸᱰᱮ ᱫᱚ ᱪᱮᱫ ᱡᱟᱛᱨᱟᱢ ᱧᱮᱞ? ᱚᱸᱰᱮ? ᱦᱮᱸ? ᱚᱸᱰᱮ ᱡᱟᱨᱯᱟ ᱚᱯᱮᱨᱟ᱾ ᱚ, ᱚᱸᱰᱮ ᱫᱚ ᱟᱹᱫᱤᱢ ᱡᱟᱨᱯᱟ ᱚᱯᱮᱨᱟ᱾ ᱦᱳᱭ, ᱦᱳᱭ᱾ ᱟᱪᱪᱷᱟ, ᱟᱪᱪᱷᱟ᱾ ᱤᱱᱟᱹ 5 ᱫᱤᱱ ᱞᱟᱦᱟᱨᱮ ᱢᱤᱫ ᱫᱷᱟᱣ ᱟᱨᱦᱚᱸ ᱪᱟᱞᱟᱣ ᱤᱧ ᱧᱮᱞ ᱞᱮᱫ ᱢᱮᱭᱟ᱾ ᱚᱠᱟᱨᱮ ᱚᱸᱰᱮ ᱫᱚᱢ ᱪᱟᱞᱟᱣ? ᱚᱱᱟ ᱵᱟ? ᱦᱮᱸ? ᱚᱱᱟ ᱞᱩᱜᱩ ᱵᱩᱨᱩ ᱚᱯᱮᱨᱟ? ᱯᱷᱩᱞᱢᱮ ᱠᱩᱲᱤ ᱚᱲᱟᱜ ᱥᱮ ᱪᱮᱫ? ᱦᱳᱭ᱾ ᱟᱪᱪᱷᱟ, ᱟᱪᱪᱷᱟ, ᱟᱪᱪᱷᱟ᱾ ᱯᱷᱩᱞᱛᱤ ᱤᱧ ᱞᱮᱠᱟ ᱜᱮ ᱧᱮᱞᱚᱜᱼᱟ ᱥᱮ, ᱩᱱᱤ ᱥᱟᱶ ᱠᱚ ᱯᱷᱩᱞ ᱠᱟᱫᱮ ᱫᱚ, ᱩᱱᱤ ᱤᱫᱤ ᱞᱮᱫ ᱢᱮ ᱫᱚ ᱦᱳᱭ, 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 ᱦᱳᱭ᱾ ᱚᱸᱰᱮ᱾ ᱟᱨ ᱛᱮᱦᱮᱧ ᱫᱚ ᱚᱸᱰᱮ ᱞᱩᱜᱩ ᱵᱩᱨᱩ ᱚᱯᱮᱨᱟ᱾ ᱦᱳᱭ, ᱦᱳᱭ᱾ ᱛᱮᱦᱮᱧ ᱫᱚ ᱠᱩᱢᱟᱹᱝ ᱛᱟᱠᱚ ᱴᱷᱮᱱ᱾ ᱦᱳᱭ, ᱦᱳᱭ᱾ ᱟᱪᱪᱷᱟ, ᱱᱟᱯᱟᱭᱮᱱᱟ, ᱴᱷᱤᱠ ᱜᱮᱭᱟ, ᱱᱟᱯᱟᱭᱮᱱᱟ᱾ ᱮ ᱦᱤᱞᱤ, ᱟᱨ ᱢᱤᱫᱴᱟᱝ ᱠᱟᱛᱷᱟᱧ ᱞᱟᱹᱭᱟᱢᱟ᱾ ᱪᱮᱫ ᱠᱟᱛᱷᱟ? ᱚᱱᱟ ᱫᱚ ᱦᱟᱸᱜ ᱚᱠᱟᱨᱮ ᱦᱩᱭᱩᱜ ᱠᱟᱱᱟ, ᱚᱱᱟ ᱫᱚ ᱵᱟᱢ ᱧᱮᱞ ᱠᱟᱜᱼᱟ ᱪᱮᱫ ᱪᱚ? ᱵᱟᱹᱧ ᱧᱮᱞ ᱠᱟᱜᱼᱟ᱾ ᱚᱠᱟᱨᱮ ᱦᱩᱭᱩᱜ ᱠᱟᱱᱟ? ᱪᱟᱞᱟᱜ ᱟᱢ ᱥᱮ, ᱟᱢᱟᱜ ᱜᱚᱴᱟ ᱜᱮᱢ ᱥᱮᱱᱚᱜ ᱠᱟᱱᱟ᱾ ᱛᱮᱦᱮᱧ ᱫᱚ ᱵᱟᱝᱟ, ᱚᱱᱟ ᱫᱚ ᱟᱨᱦᱚᱸ ᱞᱮᱴ ᱧᱚᱜ ᱜᱮᱭᱟ᱾ ᱚᱦᱚ, ᱞᱮᱴ ᱧᱚᱜ ᱜᱮᱭᱟ᱾ ᱟᱪᱪᱷᱟ, ᱪᱟᱞᱟᱜ ᱟᱢ ᱛᱚ? ᱜᱟᱯᱟ ᱯᱟᱪᱮ᱾ ᱵᱟᱝᱟ, ᱵᱟᱝᱟ, ᱪᱟᱞᱟᱜ ᱟᱢ ᱛᱚ? ᱮ, ᱪᱟᱞᱟᱜᱼᱟ᱾ ᱟᱢ ᱫᱟᱫᱟ ᱵᱟᱭ ᱵᱟᱹᱜᱤ ᱦᱚᱴᱚ ᱠᱟᱣᱫᱤᱧᱟ᱾ ᱟᱫᱚ ᱯᱩᱭᱥᱟᱹ ᱜᱮ ᱵᱷᱮᱡᱟᱭ ᱠᱷᱟᱱ ᱡᱟᱛᱨᱟ ᱧᱮᱞ ᱯᱩᱭᱥᱟᱹ᱾ ᱡᱟᱛᱨᱟ ᱧᱮᱞ᱾ ᱦᱳᱭ᱾ ᱴᱷᱤᱠ ᱜᱮᱭᱟ᱾ ᱟᱢᱤᱧ ᱞᱟᱹᱭᱟᱢ ᱠᱟᱱᱟ᱾ ᱪᱟᱞᱟᱣ ᱠᱷᱟᱱ ᱪᱟᱞᱟᱜ ᱢᱮ᱾ ᱵᱚᱥ, ᱚᱠᱟ ᱵᱚᱥ ᱛᱮᱢ ᱪᱟᱞᱟᱜ ᱞᱟᱹᱜᱤᱫ? ᱱᱚᱣᱟ 4ᱴᱟ ᱵᱚᱥ ᱛᱮ᱾ 4ᱴᱟ ᱵᱚᱥ? ᱦᱚᱸ᱾ 4ᱴᱟ ᱵᱚᱥ ᱫᱚ ᱵᱚᱱᱫ ᱟᱠᱟᱱᱟ᱾ 4ᱴᱟ ᱵᱚᱥ ᱫᱚ ᱵᱟᱝ ᱥᱮᱱᱚᱜ ᱠᱟᱱᱟ᱾ ᱥᱟᱹᱨᱤ ᱵᱚᱱᱫ ᱟᱠᱟᱱᱟ? ᱛᱮᱦᱮᱧ ᱫᱚ ᱥᱴᱨᱟᱭᱤᱠ ᱠᱟᱜ ᱛᱮᱠᱚ ᱵᱟᱝ ᱥᱮᱱᱚᱜ ᱠᱟᱱᱟ, ᱢᱟᱱᱮ 4:30 ᱨᱮ ᱟᱨ ᱢᱤᱫᱴᱟᱝ ᱦᱤᱡᱩᱜᱼᱟ, ᱦᱟᱱᱮ ᱢᱟᱲᱟᱝ ᱦᱤᱡᱩᱜ ᱛᱟᱦᱮᱸᱫ ᱫᱚ᱾ ᱦᱳᱭ, ᱦᱳᱭ᱾ ᱚᱱᱮ ᱚᱱᱟ ᱛᱮᱢ ᱥᱮᱱ ᱫᱟᱲᱮᱭᱟᱜᱼᱟ᱾ ᱴᱟᱭᱤᱢ ᱢᱮᱱᱟᱜ ᱜᱮᱭᱟ᱾ ᱴᱟᱭᱤᱢ ᱢᱮᱱᱟᱜ ᱜᱮᱭᱟ, ᱟᱨ ᱛᱟᱞᱟ ᱜᱷᱚᱱᱴᱟ ᱴᱟᱭᱤᱢ ᱮᱢ ᱧᱟᱢ ᱠᱮᱜᱼᱟ, ᱦᱤᱡᱩᱜ ᱢᱮ᱾ ᱤᱧ ᱠᱩᱢᱟᱹᱝ ᱚᱱᱟ ᱵᱚᱥ ᱥᱴᱮᱱᱰ ᱨᱮ ᱦᱟᱸᱜ ᱛᱟᱺᱜᱤ ᱠᱟᱹᱧ ᱢᱮ᱾ ᱯᱷᱳᱱ ᱠᱟᱛᱮ ᱞᱟᱹᱭᱟᱭ ᱢᱮ, ᱢᱤᱫᱴᱟᱝ ᱠᱷᱚᱵᱚᱨᱤᱧ ᱞᱟᱹᱭᱟᱢ ᱠᱟᱱᱟ, ᱦᱮᱡ ᱞᱮᱱ ᱢᱮ᱾ ᱪᱮᱫ? ᱦᱮᱡ ᱞᱮᱱ ᱢᱮ, ᱦᱮᱡ ᱞᱮᱱ ᱢᱮ᱾ ᱪᱮᱫ ᱠᱷᱚᱵᱚᱨ ᱭᱟ? ᱟᱹᱰᱤ ᱵᱮᱥ ᱠᱷᱚᱵᱚᱨ᱾ ᱭᱟ, ᱱᱤᱛᱚᱜ ᱞᱚᱜᱚᱱ ᱦᱤᱡᱩᱜ ᱢᱮ, ᱛᱤᱱᱟᱹᱜ ᱜᱷᱟᱹᱲᱤᱡ ᱢᱟᱥᱮ? ᱦᱮᱸ, ᱦᱮᱸ᱾ ᱛᱤᱱᱟᱹᱜ ᱜᱷᱟᱹᱲᱤᱡᱚᱜ ᱟᱢ, ᱦᱮᱸ? ᱮ, ᱫᱟᱜ ᱠᱟᱹᱴᱤᱡ ᱧᱩ ᱦᱚᱪᱚᱧ ᱢᱮ᱾ ᱮᱭᱟ, ᱧᱩᱭ ᱛᱮ ᱞᱚᱜᱚᱱ ᱫᱷᱟᱨᱟ ᱦᱤᱡᱩᱜ ᱢᱮ᱾ ᱟᱨ ᱱᱚᱜᱼᱚᱭ ᱧᱩ ᱦᱩᱭ ᱠᱮᱜᱼᱟ ᱥᱮ, ᱠᱷᱟᱹᱞᱤ ᱠᱷᱟᱹᱞᱤ ᱢᱟᱫ ᱢᱟᱫᱟ ᱪᱟᱵᱟᱭᱮᱱᱟ ᱦᱤᱞᱤ᱾ ᱮᱢ ᱫᱩᱲᱩᱵ ᱩᱛᱟᱹᱨ ᱮᱱᱟ ᱵᱟ? ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱫᱩᱲᱩᱵ ᱟᱠᱟᱱᱟ᱾ ᱦᱮᱸ᱾ ᱭᱟ, ᱤᱧ ᱦᱚᱸ ᱱᱟᱥᱮᱱᱟᱜ ᱚᱠᱟ ᱥᱮᱫ ᱨᱮᱢ ᱫᱩᱲᱩᱵ ᱦᱚᱪᱚ ᱠᱤᱧᱟ? ᱮ ᱞᱩᱴᱷᱩ, ᱟᱢ ᱫᱚ ᱛᱤᱸᱜᱩᱱ ᱢᱮᱥᱮ᱾ ᱤᱧ ᱫᱚᱧ ᱛᱤᱸᱜᱩᱱᱟ? ᱦᱮᱸ᱾ ᱟᱢ ᱜᱮᱢ ᱫᱩᱲᱩᱵ ᱩᱛᱟᱹᱨ᱾ ᱦᱮᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱛᱤᱸᱜᱩ ᱠᱟᱛᱮ ᱤᱧ ᱞᱟᱹᱭᱟᱢ ᱠᱟᱱᱟ, ᱦᱮᱸ? ᱦᱮᱸ᱾ ᱚᱠᱟᱨᱮ ᱦᱩᱭᱩᱜᱼᱟ ᱢᱟᱥᱮ? ᱞᱟᱹᱭᱟᱢ ᱠᱟᱹᱱᱟᱹᱧ ᱚᱠᱟᱨᱮ ᱡᱟᱛᱨᱟ ᱦᱩᱭᱩᱜ ᱠᱟᱱᱟ, ᱚᱱᱟᱧ ᱞᱟᱹᱭᱟᱢ ᱠᱟᱱᱟ᱾ ᱦᱮᱸ, ᱵᱟᱹᱧ ᱯᱷᱮᱞ ᱦᱚᱪᱚ ᱢᱮᱭᱟ, ᱦᱮᱸ? ᱦᱮᱸ᱾ ᱞᱟᱹᱭᱟᱢ ᱠᱟᱹᱱᱟᱹᱧ, ᱦᱮᱸ? ᱦᱮᱸ᱾ ᱦᱟᱯᱮ ᱩᱰᱩᱠ ᱦᱚᱪᱚᱣᱟᱹᱧ ᱢᱮ᱾ ᱚᱱᱟ ᱡᱤᱱᱤᱥ ᱩᱰᱩᱠ ᱦᱚᱪᱚᱣᱟᱹᱧ ᱢᱮ, ᱱᱤᱛᱚᱜ ᱦᱟᱸᱜ ᱤᱧ ᱞᱟᱹᱭᱟᱢ ᱠᱟᱱᱟ, ᱧᱮᱞ ᱢᱮ, ᱡᱩᱫᱤ ᱵᱟᱢ ᱫᱟᱹᱲᱟ ᱦᱟᱸᱜ ᱧᱮᱧᱮᱞ ᱵᱟᱠᱷᱨᱟ, ᱦᱮᱸ᱾ ᱨᱟᱹᱥᱠᱟᱹ ᱛᱮ᱾ ᱥᱟᱹᱨᱤ? ᱨᱟᱹᱥᱠᱟᱹ ᱛᱮᱢ ᱫᱟᱹᱲᱟ ᱦᱟᱸᱜ, ᱧᱮᱞ ᱢᱮ, ᱧᱮᱧᱮᱞ ᱵᱟᱠᱷᱨᱟ᱾ ᱠᱷᱟᱹᱞᱤ ᱚᱱᱟ ᱵᱚᱞ ᱮᱱᱮᱡ ᱥᱩᱢᱩᱝ ᱫᱚ ᱵᱟᱝ᱾ ᱟᱫᱚ? ᱟᱨᱦᱚᱸ ᱟᱭᱢᱟ ᱜᱟᱱ ᱟᱨᱦᱚᱸ ᱛᱟᱢᱥᱟ ᱴᱟᱺᱰᱤ ᱠᱚ ᱢᱮᱱᱟᱜ ᱠᱟᱜᱼᱟ᱾ ᱦᱮᱸ᱾ ᱛᱟᱢᱥᱟ ᱮᱱᱮᱡ ᱠᱚ ᱫᱮᱠᱷᱟᱣᱟᱢ ᱠᱟᱹᱱᱟᱹᱧ, ᱴᱷᱤᱠ ᱜᱮᱭᱟ, ᱦᱮᱸ? ᱫᱮᱞᱟ ᱛᱚᱵᱮ ᱞᱟᱝ ᱮᱛᱚᱦᱚᱵ ᱞᱮᱜᱮ᱾ ᱢᱟ ᱮᱛᱚᱦᱚᱵ ᱢᱮ᱾ ᱞᱟᱹᱭᱟᱢ ᱠᱟᱹᱱᱟᱹᱧ, ᱦᱮᱸ? ᱚᱠᱟᱨᱮ ᱦᱩᱭᱩᱜ ᱠᱟᱱᱟ ᱚᱱᱟ ᱢᱟᱲᱟᱝ ᱤᱧ ᱞᱟᱹᱭᱟᱢᱟ ᱥᱮ ᱚᱠᱟ ᱡᱟᱛᱨᱟ ᱯᱟᱹᱴᱤ ᱦᱩᱭᱩᱜᱼᱟ ᱚᱱᱟ ᱢᱟᱲᱟᱝ ᱤᱧ ᱞᱟᱹᱭᱟᱢᱟ? ᱦᱮᱸ? ᱞᱟᱹᱭ ᱢᱮ᱾ ᱭᱟ, ᱤᱧ ᱫᱚ ᱡᱟᱛᱨᱟ ᱧᱮᱧᱮᱞ ᱦᱚᱲ ᱠᱟᱹᱱᱟᱹᱧ᱾ ᱡᱟᱛᱨᱟ ᱧᱮᱧᱮᱞ ᱦᱚᱲ ᱠᱟᱱᱟᱢ᱾ ᱢᱟᱲᱟᱝ ᱫᱚ ᱧᱩᱛᱩᱢ ᱞᱟᱹᱭ ᱢᱮ, ᱚᱠᱟᱨᱮ ᱡᱟᱛᱨᱟ, ᱦᱩᱭᱩᱜᱼᱟ? ᱦᱮᱸ, ᱜᱩᱯᱤ ᱠᱟᱹᱱᱦᱟᱹᱭ ᱚᱯᱮᱨᱟ᱾ ᱜᱩᱯᱤ ᱠᱟᱹᱱᱦᱟᱹᱭ ᱚᱯᱮᱨᱟ᱾ ᱜᱩᱯᱤ ᱠᱟᱹᱱᱦᱟᱹᱭ ᱚᱯᱮᱨᱟ᱾ ᱜᱚᱴᱟ ᱵᱤᱦᱟᱨ, ᱵᱮᱝᱜᱚᱞ, ᱩᱰᱤᱥᱟ, ᱡᱷᱟᱲᱠᱷᱚᱸᱰ ᱯᱚᱱᱚᱛ ᱮ ᱦᱩᱞᱟᱹ ᱪᱟᱢᱠᱟᱣ ᱟᱠᱟᱫ ᱩᱱᱤ ᱜᱩᱯᱤ ᱠᱟᱹᱱᱦᱟᱹᱭ ᱚᱯᱮᱨᱟ᱾ ᱩᱱᱤ ᱜᱮ ᱦᱟᱸᱜ ᱮ ᱠᱟᱢᱥᱟᱣ ᱥᱮᱴᱮᱨᱚᱜ ᱠᱟᱱᱟᱭ, ᱥᱚᱦᱚᱨ ᱥᱮᱴᱮᱨᱚᱜ ᱠᱟᱱᱟᱭ, ᱩᱰᱷᱟᱹᱣ ᱠᱟᱛᱮ ᱮ ᱥᱮᱴᱮᱨᱚᱜ ᱠᱟᱱᱟᱭ ᱟᱵᱚᱣᱟᱜ ᱢᱮᱞᱟᱱᱠᱤ ᱪᱮᱛᱟᱱ ᱛᱮ᱾ ᱢᱟᱱᱮ ᱟᱵᱚᱣᱟᱜ, ᱢᱟᱱᱮ ᱱᱤᱭᱟᱹ ᱥᱩᱨ ᱥᱩᱯᱩᱨ ᱢᱮᱞᱟᱱᱠᱤ ᱪᱮᱛᱟᱱ ᱡᱟᱭᱜᱟᱧ ᱞᱟᱹᱭᱮᱜᱼᱟ᱾ ᱦᱮᱸ, ᱜᱩᱯᱤ ᱠᱟᱹᱱᱦᱟᱹᱭ ᱚᱯᱮᱨᱟ᱾ ᱛᱤᱥᱚᱜ ᱦᱩᱭᱩᱜ ᱤᱧ ᱞᱟᱹᱭᱟᱢ ᱠᱟᱱᱟ, ᱚᱱᱟ ᱫᱚ ᱦᱟᱸᱜ ᱦᱤᱡᱩᱜ ᱠᱟᱱ ᱯᱷᱮᱵᱽᱨᱩᱣᱟᱨᱤ ᱢᱟᱥᱚ 18 ᱛᱟᱹᱨᱤᱠᱷ᱾ ᱱᱚᱣᱟ ᱯᱷᱮᱵᱽᱨᱩᱣᱟᱨᱤ ᱢᱟᱥᱚ ᱪᱟᱹᱞᱩ ᱟᱠᱟᱱᱟ᱾ ᱦᱳᱭ, ᱦᱳᱭ, 18 ᱛᱟᱹᱨᱤᱠᱷ ᱦᱤᱞᱳᱜ, 18 ᱛᱟᱹᱨᱤᱠᱷ ᱩᱭᱦᱟᱹᱨ ᱫᱚᱦᱚ ᱠᱟᱜ ᱢᱮ, ᱦᱮᱸ? ᱦᱮᱸ᱾ 18 ᱛᱟᱹᱨᱤᱠᱷ ᱦᱤᱞᱳᱜ, ᱦᱮᱸ? ᱟᱨ ᱪᱮᱫ ᱠᱚ ᱦᱩᱭᱩᱜ? ᱯᱩᱨᱟᱹ ᱪᱮᱫ ᱡᱟᱛᱨᱟ ᱦᱩᱭᱩᱜᱼᱟ ᱚᱱᱟ ᱢᱟᱲᱟᱝ ᱤᱧ ᱞᱟᱹᱭᱟᱢ ᱜᱮ᱾ ᱦᱮᱸ᱾ ᱜᱩᱯᱤ ᱠᱟᱹᱱᱦᱟᱹᱭ ᱚᱯᱮᱨᱟ᱾ ᱦᱩᱭᱱᱟ? ᱧᱩᱛᱩᱢ ᱫᱚ? ᱨᱟᱹᱦᱤ ᱪᱟᱹᱣᱰᱟᱹᱞ ᱪᱮᱛᱟᱱ ᱨᱮ ᱢᱮᱫ ᱫᱟᱜ ᱟᱞᱚᱢ ᱡᱚᱨᱚᱭᱟ, ᱟᱞᱚᱢ ᱡᱚᱨᱚᱭᱟ, ᱟᱞᱚᱢ ᱡᱚᱨᱚᱭᱟ᱾ ᱟᱞᱚᱢ ᱡᱚᱨᱚᱭᱟ, ᱟᱞᱚᱢ ᱡᱚᱨᱚᱭᱟ, ᱟᱞᱚᱢ ᱡᱚᱨᱚᱭᱟ, ᱟᱞᱚᱢ ᱡᱚᱨᱚᱭᱟ᱾ ᱮ ᱞᱩᱴᱷᱩ᱾ ᱦᱮᱸ? ᱭᱟ, ᱥᱟᱦᱮᱫ ᱧᱚᱜ ᱢᱮ, ᱟᱢ ᱫᱚ ᱡᱟᱛᱨᱟ ᱵᱟᱞᱟ ᱫᱚ ᱵᱟᱝ ᱠᱟᱱ ᱫᱚ, ᱪᱮᱫ ᱟᱪᱪᱷᱟ, ᱟᱪᱪᱷᱟ᱾ ᱡᱟᱛᱨᱟ ᱵᱟᱞᱟ ᱞᱮᱠᱟ ᱪᱮᱫ ᱵᱩᱦᱤᱧ ᱞᱟᱹᱭ ᱠᱮᱜᱼᱟ? ᱨᱟᱹᱦᱤ ᱪᱟᱹᱣᱰᱟᱹᱞ ᱪᱮᱛᱟᱱ ᱨᱮ ᱢᱮᱫ ᱫᱟᱜ ᱟᱞᱚᱢ ᱡᱚᱨᱚᱭᱟ᱾ ᱵᱩᱡᱷᱟᱹᱣᱮᱜᱼᱟ? ᱦᱳᱭ᱾ ᱛᱤᱥᱮᱢ ᱟᱸᱡᱚᱢ ᱠᱟᱜᱼᱟ ᱱᱚᱣᱟ ᱵᱩᱦᱤ? ᱵᱟᱝᱟ ᱥᱮ, ᱚᱱᱟᱛᱮ ᱵᱟᱢ ᱟᱸᱡᱚᱢ ᱠᱟᱜᱼᱟ? ᱪᱟᱵᱟᱭᱮᱱᱟ᱾ ᱞᱚᱜᱚᱱᱚᱜ ᱢᱮ᱾ ᱤᱧ ᱞᱟᱹᱭᱮᱫ ᱛᱮᱦᱮᱧ ᱜᱮ ᱯᱟᱪᱮ ᱚᱱᱟ ᱛᱮᱦᱮᱧ ᱫᱚ ᱵᱟᱝᱟ, 18 ᱛᱟᱹᱨᱤᱠᱷ ᱵᱟᱠᱷᱨᱟ ᱥᱟᱯᱲᱟᱣ ᱠᱚᱜ ᱢᱮ᱾ ᱜᱩᱯᱤ ᱠᱟᱹᱱᱦᱟᱹᱭ ᱚᱯᱮᱨᱟ ᱧᱮᱞ ᱦᱩᱭᱩᱜᱼᱟ᱾ ᱨᱟᱹᱦᱤ ᱪᱟᱹᱣᱰᱟᱹᱞ ᱪᱮᱛᱟᱱ ᱨᱮ ᱢᱮᱫ ᱫᱟᱜ ᱟᱞᱚᱢ ᱡᱚᱨᱚᱭᱟ᱾ ᱦᱩᱭᱱᱟ? ᱦᱮᱸ᱾ ᱛᱚᱵᱮ ᱫᱚ ᱚᱱᱟ ᱫᱚ 18 ᱛᱟᱹᱨᱤᱠᱷ ᱦᱟᱸᱜ, ᱦᱮᱸ᱾ ᱱᱚᱣᱟ ᱫᱚ ᱦᱟᱸᱜ ᱧᱤᱫᱟᱹ ᱵᱮᱲᱟ ᱨᱮᱱᱟᱜ ᱵᱮᱯᱟᱨ ᱠᱟᱱᱟ᱾ ᱥᱤᱧ ᱵᱮᱲᱟ ᱫᱚ ᱦᱟᱸᱜ ᱛᱟᱢᱥᱟ ᱮᱱᱮᱡ ᱢᱮᱱᱟᱜ ᱠᱟᱜᱼᱟ, ᱛᱟᱢᱥᱟ ᱮᱱᱮᱡ᱾ ᱛᱟᱢᱥᱟ ᱮᱱᱮᱡ? ᱚᱠᱟᱨᱮᱱ ᱠᱚ ᱦᱤᱡᱩᱜ ᱠᱟᱱᱟ? ᱚᱠᱟᱨᱮ ᱜᱩᱱᱰᱩᱝ ᱴᱟᱜ, ᱜᱩᱱᱰᱟᱝ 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 ᱴᱟᱜ, ᱰᱟᱝᱜᱩᱨᱩ ᱜᱩᱱᱰᱟᱝ ᱜᱩᱱᱰᱟᱝ ᱴᱟᱜ, ᱰᱟᱝ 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 ᱜᱩᱱᱰᱟᱝ ᱴᱟᱜ, ᱴᱨᱨ ᱴᱟᱜ, ᱮ ᱞᱩᱴᱷᱩ, ᱦᱮᱸ? ᱱᱚᱰᱮ ᱜᱮᱢ ᱮᱱᱮᱡ ᱵᱷᱟᱜᱟᱜᱼᱟ, ᱦᱟᱸᱰᱮ ᱟᱪᱪᱷᱟ, ᱦᱟᱸᱜ ᱮᱢ ᱟᱪᱪᱷᱟ, ᱮᱱᱮᱡᱟ᱾ ᱟᱪᱪᱷᱟ᱾ ᱦᱮᱸ, ᱛᱟᱢᱥᱟ ᱮᱱᱮᱡ ᱦᱟᱸᱜ᱾ ᱦᱮᱸ᱾ ᱥᱤᱧ ᱵᱮᱲᱟ ᱫᱚ ᱦᱟᱸᱜ᱾ ᱟᱪᱪᱷᱟ᱾ ᱦᱩᱭᱱᱟ? ᱦᱮᱸ᱾ 18 ᱛᱟᱹᱨᱤᱠᱷ᱾ ᱧᱤᱫᱟᱹ ᱵᱮᱲᱟ ᱫᱚ ᱜᱩᱯᱤ ᱠᱟᱹᱱᱦᱟᱹᱭ ᱚᱯᱮᱨᱟ᱾ ᱢᱮᱱᱠᱷᱟᱱ ᱚᱸᱰᱮ ᱫᱚ ᱫᱷᱩᱞᱟᱹᱴ ᱫᱚ ᱦᱩᱭᱩᱜᱼᱟ 16 ᱛᱟᱹᱨᱤᱠᱷ ᱠᱷᱚᱱ᱾ 16, 17, ᱵᱟᱨᱥᱤᱧ ᱫᱚ ᱦᱟᱸᱜ ᱯᱷᱩᱴᱵᱚᱞ ᱜᱷᱚᱢᱟᱜᱷᱚᱴ ᱞᱟᱹᱲᱦᱟᱹᱭ᱾ ᱮ ᱵᱟᱵᱟ, ᱚᱱᱟ 16, 17 ᱫᱚ ᱯᱷᱩᱴᱵᱚᱞ ᱠᱷᱮᱞ᱾ ᱦᱳᱭ, ᱚᱱᱟ ᱠᱷᱟᱹᱛᱤᱨ ᱤᱧ ᱫᱚ ᱯᱷᱩᱴᱵᱚᱞ ᱵᱟᱠᱷᱨᱟᱧ ᱥᱟᱯᱲᱟᱜ ᱠᱟᱱᱟ, ᱚᱸᱰᱮ ᱞᱮ ᱥᱮᱱᱚᱜ ᱞᱟᱹᱜᱤᱫ, ᱮᱱᱴᱨᱤ ᱠᱟᱜᱼᱟ ᱞᱮ᱾ ᱦᱳᱭ, ᱱᱚᱜᱼᱚᱭ ᱪᱮᱫ ᱠᱚᱠᱚ, ᱪᱤᱞᱤ ᱠᱚᱠᱚ ᱦᱤᱡᱩᱜ ᱠᱟᱱᱟ, ᱦᱮᱸ᱾ ᱡᱟᱭᱜᱟ ᱢᱟᱲᱟᱝ ᱤᱧ ᱞᱟᱹᱭᱟᱢ ᱜᱮ᱾ ᱦᱮᱸ᱾ ᱱᱚᱣᱟ ᱫᱚ ᱦᱟᱸᱜ ᱠᱷᱩᱫᱜᱚᱲ᱾ ᱠᱷᱩᱫᱜᱚᱲ᱾ ᱠᱷᱩᱫᱜᱚᱲ ᱡᱟᱦᱮᱨ ᱟᱭᱳ ᱥᱯᱳᱨᱴᱤᱝ ᱠᱞᱟᱵᱽ᱾ ᱠᱷᱩᱫᱜᱚᱲ ᱡᱟᱦᱮᱨ ᱟᱭᱳ ᱥᱯᱳᱨᱴᱤᱝ ᱠᱞᱟᱵᱽ, ᱱᱚᱣᱟ ᱫᱚ 6 ᱞᱟᱠᱷ ᱢᱮᱜᱟ ᱯᱷᱩᱴᱵᱚᱞ ᱫᱷᱟᱢᱟᱠᱟ ᱮᱱᱰ ᱜᱩᱯᱤ ᱠᱟᱹᱱᱦᱟᱹᱭ ᱚᱯᱮᱨᱟ ᱱᱟᱭᱤᱴ 2024, ᱵᱩᱡᱷᱟᱹᱣ? 6 ᱞᱟᱠᱷ᱾ 6 ᱞᱟᱠᱷ ᱢᱮᱜᱟ ᱯᱷᱩᱴᱵᱚᱞ ᱫᱷᱟᱢᱟᱠᱟ᱾ 6 ᱞᱟᱠᱷ ᱫᱚ ᱱᱚᱝᱠᱟ, 6 ᱞᱟᱠᱷ ᱫᱚ ᱱᱚᱝᱠᱟ, ᱚᱱᱮ ᱯᱩᱭᱞᱩ ᱯᱨᱟᱭᱤᱡᱽ ᱢᱮᱱᱟᱜ ᱠᱟᱜᱼᱟ, ᱚᱱᱟ ᱫᱚ 2,50,000᱾ ᱯᱩᱭᱞᱩ ᱯᱨᱟᱭᱤᱡᱽ᱾ ᱫᱚᱥᱟᱨ ᱯᱨᱟᱭᱤᱡᱽ ᱢᱮᱱᱟᱜᱼᱟ 2 ᱞᱟᱠᱷ ᱴᱟᱠᱟ᱾ ᱫᱚᱥᱟᱨ ᱯᱨᱟᱭᱤᱡᱽ᱾ ᱛᱮᱥᱟᱨ ᱯᱨᱟᱭᱤᱡᱽ, ᱢᱟᱱᱮ 3 ᱱᱚᱢᱵᱚᱨ ᱟᱨ 4 ᱱᱚᱢᱵᱚᱨ ᱚᱠᱟ ᱡᱮ ᱛᱷᱟᱨᱰ ᱯᱷᱳᱨ ᱯᱨᱟᱭᱤᱡᱽ, ᱚᱱᱟ ᱫᱚ ᱦᱟᱸᱜ ᱦᱩᱭᱩᱜ ᱠᱟᱱᱟ 75,000 ᱠᱟᱛᱮ, ᱛᱷᱟᱨᱰ ᱟᱨ ᱯᱷᱳᱨᱛᱷ᱾ ᱩᱱᱟᱹᱜ ᱰᱷᱮᱨ ᱰᱷᱮᱨ ᱯᱩᱭᱥᱟᱹ᱾ ᱯᱷᱟର୍ᱥᱴ ᱫᱚ 2.5 ᱞᱟᱠᱷ, ᱢᱟᱱᱮ 2,50,000, ᱥᱮᱠᱮᱱᱰ ᱟᱜ ᱫᱚ 2 ᱞᱟᱠᱷ ᱴᱟᱠᱟ᱾ ᱦᱩᱭᱱᱟ? ᱚᱠᱚᱭ ᱯᱩᱨᱟᱹ ᱯᱷᱟᱭᱱᱟᱞ ᱨᱮ ᱦᱟᱸᱜ ᱮ ᱫᱟᱲᱮᱜ ᱠᱟᱱᱟ᱾ ᱟᱪᱪᱷᱟ, ᱚᱠᱚᱭ ᱠᱚᱠᱚ ᱦᱤᱡᱩᱜ ᱠᱟᱱᱟ ᱩᱱᱠᱩ ᱠᱚᱵᱚᱱ ᱧᱮᱞ ᱧᱚᱜ ᱠᱚᱣᱟ᱾ ᱦᱮᱸ? ᱞᱟᱹᱭ ᱢᱮᱥᱮ᱾ ᱠᱷᱩᱵ ᱡᱟᱭᱜᱟᱢ ᱴᱷᱤᱠᱟᱹ ᱠᱮᱜᱼᱟ? ᱦᱮᱸ᱾ ᱠᱷᱩᱫᱜᱚᱲ᱾ ᱠᱷᱩᱫᱜᱚᱲ᱾ ᱠᱷᱩᱫᱜᱚᱲ ᱫᱚ ᱱᱚᱜᱼᱚᱭ ᱱᱚᱣᱟ ᱠᱷᱩᱫᱜᱚᱲ᱾ ᱯᱳᱥᱴ ᱫᱚ ᱦᱟᱸᱜ ᱠᱩᱞᱰᱤᱦᱟᱹ᱾ ᱚᱦᱚ, ᱠᱩᱞᱰᱤᱦᱟᱹ᱾ ᱟᱪᱪᱷᱟ, ᱟᱪᱪᱷᱟ, ᱵᱮᱝᱜᱚᱞ᱾ ᱵᱮᱝᱜᱚᱞ, ᱳᱭᱮᱥᱴ ᱵᱮᱝᱜᱚᱞ ᱠᱟᱛᱷᱟᱧ ᱞᱟᱹᱭᱮᱜᱼᱟ ᱱᱚᱣᱟ ᱫᱚ᱾ ᱵᱟᱠᱷᱟᱱ ᱱᱚᱭᱟᱜᱨᱟᱢ ᱛᱷᱟᱱᱟ ᱠᱟ ᱦᱟᱸᱜ᱾ ᱦᱳᱭ, ᱛᱷᱟᱱᱟ ᱫᱚ ᱦᱟᱸᱜ ᱱᱚᱭᱟᱜᱨᱟᱢ, ᱰᱤᱥᱴ ᱛᱟᱠᱚ ᱫᱚ ᱡᱷᱟᱲᱜᱨᱟᱢ᱾ ᱟᱪᱪᱷᱟ, ᱟᱪᱪᱷᱟ᱾ ᱵᱩᱡᱷᱟᱹᱣ? ᱦᱮᱸ᱾ ᱯᱤᱱ ᱱᱚᱢᱵᱚᱨ ᱱᱚᱰᱮ 721125᱾ ᱟᱪᱪᱷᱟ, ᱯᱤᱱ ᱱᱚᱢᱵᱚᱨ ᱠᱚ ᱠᱚ ᱮᱢ ᱱᱚᱜᱼᱚᱭ ᱡᱮ ᱯᱟᱭᱞᱚᱴ ᱪᱷᱚᱠ ᱠᱷᱚᱡ ᱱᱚᱛᱮᱢ ᱦᱤᱡᱩᱜᱼᱟ, ᱦᱳᱭ᱾ ᱯᱟᱭᱞᱚᱴ ᱪᱚᱠ ᱠᱷᱚᱡ ᱱᱚᱛᱮ, ᱫᱩᱵᱽᱱᱤ ᱠᱷᱚᱡ ᱦᱟᱱᱛᱮ᱾ ᱚᱸᱰᱮ ᱡᱟᱛᱨᱟ ᱦᱩᱭᱩᱜᱼᱟ᱾ ᱠᱷᱩᱫᱜᱚᱲ, ᱦᱮᱸ, ᱠᱷᱩᱫᱜᱚᱲ ᱡᱟᱭᱜᱟ ᱧᱩᱛᱩᱢ ᱠᱩᱞᱰᱷᱤᱭᱟᱹ ᱦᱟᱱᱟ ᱯᱟᱥᱴᱟ᱾ ᱦᱩᱭᱱᱟ᱾ ᱱᱚᱛᱮ ᱡᱩᱫᱤ ᱩᱲᱤᱥᱥᱟ ᱠᱷᱚᱡ ᱯᱮ ᱵᱚᱞᱚᱱᱟ, ᱥᱤᱫᱷᱟᱹ ᱱᱚᱣᱟ ᱫᱷᱩᱢᱥᱟᱹᱭ ᱥᱮᱱ ᱛᱮ ᱦᱚᱨ ᱯᱮ ᱥᱮᱱᱚᱜᱼᱟ, ᱤᱱᱟᱹ ᱢᱟᱲᱟᱝ ᱧᱚᱜ ᱨᱮᱜᱮ᱾ ᱚᱸᱰᱮ ᱜᱮ ᱟᱞᱮ ᱢᱟᱹᱭ ᱢᱤᱫᱴᱤᱡ ᱞᱮ ᱡᱟᱶᱟᱭ ᱟᱠᱟᱫᱮᱭᱟ᱾ ᱦᱳᱭ, ᱚᱸᱰᱮ ᱜᱮ᱾ ᱟᱨ ᱦᱟᱱᱛᱮ ᱵᱮᱝᱜᱚᱞ ᱥᱮᱱ ᱠᱷᱚᱡ ᱡᱩᱫᱤ ᱠᱷᱚᱲᱤᱠᱟ ᱥᱮᱱ ᱠᱷᱚᱡ ᱯᱮ ᱦᱤᱡᱩᱜᱼᱟ, ᱛᱚᱵᱮ ᱫᱚ ᱯᱟᱭᱞᱚᱴ ᱪᱷᱚᱠ ᱯᱮ ᱯᱟᱨᱚᱢ ᱞᱮᱠᱷᱟᱱ ᱜᱮ ᱥᱮᱴᱮᱨᱚᱜᱼᱟ, ᱦᱮᱸ᱾ ᱟᱪᱪᱷᱟ, ᱱᱚᱜᱼᱚ ᱱᱚᱰᱮ ᱥᱩᱨ ᱨᱮᱱᱟᱜ ᱵᱮᱯᱟᱨ ᱠᱟᱱᱟ, ᱦᱮᱸ᱾ ᱟᱪᱪᱷᱟ, ᱚᱠᱚᱭ ᱠᱚ? ᱜᱨᱩᱯ ᱮ, ᱜᱨᱩᱯ ᱵᱤ, ᱵᱟᱨᱭᱟ ᱠᱚ ᱯᱟᱹᱴᱤ ᱠᱟᱜ ᱠᱚᱣᱟ, ᱢᱟᱱᱮ 16 ᱛᱟᱹᱨᱤᱠᱷ ᱢᱤᱫᱴᱟᱝ ᱠᱷᱮᱞ ᱦᱩᱭᱩᱜᱼᱟ, 17 ᱛᱟᱹᱨᱤᱠᱷ᱾ ᱜᱨᱩᱯ ᱮ ᱨᱮᱫᱚ ᱠᱚ ᱛᱟᱦᱮᱱ ᱠᱟᱱᱟ 16 ᱛᱟᱹᱨᱤᱠᱷ ᱡᱟᱦᱟᱸᱭ, ᱦᱮᱸ, ᱚᱱᱟ ᱫᱚ ᱢᱟᱭᱮᱨ ᱟᱥᱤᱨᱵᱟᱫᱽ ᱠᱷᱚᱲᱚᱜᱽᱯᱩᱨ᱾ ᱢᱟᱭᱮᱨ ᱟᱥᱤᱨᱵᱟᱫᱽ? ᱢᱟᱭᱮᱨ ᱟᱥᱤᱨᱵᱟᱫᱽ ᱠᱷᱚᱲᱚᱜᱽᱯᱩᱨ ᱵᱷᱟᱨᱥᱮᱥ, ᱦᱮᱸ, ᱠᱷᱚᱲᱚᱜᱽᱯᱩᱨ ᱨᱤᱱ᱾ ᱦᱮᱸ, ᱠᱷᱚᱲᱚᱜᱽᱯᱩᱨ ᱨᱤᱱ ᱵᱷᱟᱨᱥᱮᱥ, ᱦᱮᱸ, ᱵᱤᱨᱵᱚᱞᱯᱩᱨ ᱵᱚᱡᱽᱨᱚᱝᱜᱤ ᱭᱚᱝᱥᱴᱟᱨ ᱠᱞᱟᱵᱽ᱾ ᱱᱩᱠᱩ ᱠᱚ ᱠᱷᱮᱞᱟ᱾ ᱦᱩᱭᱱᱟ? ᱟᱪᱪᱷᱟ, ᱟᱪᱪᱷᱟ᱾ 9ᱴᱟ ᱠᱷᱚᱡ ᱠᱚ ᱠᱷᱮᱞᱟ ᱱᱩᱠᱩ ᱫᱚ᱾ ᱤᱱᱟᱹ ᱯᱚᱨᱮ 10ᱴᱟ ᱠᱷᱚᱡ ᱡᱟᱦᱟᱸᱭ ᱠᱚ ᱠᱷᱮᱞᱟ, ᱞᱤᱥᱟ and Disha versus Friend United. Lisa and Disha versus Friends United Bank of India. Bank of India ᱫᱚ ᱵᱟᱝ, ᱤᱭᱩᱱᱟᱭᱴᱮᱰ᱾ ᱟᱪᱪᱷᱟ, 10ᱴᱟ ᱠᱷᱚᱡ᱾ 11ᱴᱟ ᱠᱷᱚᱡ ᱠᱷᱮᱞᱟ ᱢᱩᱥᱞᱤᱢ ᱮᱱᱰ ᱢᱩᱥᱞᱤᱢ ᱵᱷᱟᱨᱥᱮᱥ ᱥᱨᱤᱫᱚᱢ 11᱾ ᱴᱷᱤᱠᱟᱹ ᱠᱮᱜᱼᱟ? ᱢᱩᱥᱞᱤᱢ ᱮᱱᱰ ᱢᱩᱥᱞᱤᱢ, ᱦᱤᱱᱫᱩ, ᱢᱩᱥᱚᱞᱢᱟᱱ, ᱥᱤᱠᱷ, ᱥᱟᱱᱛᱟᱲ ᱮᱱᱰ ᱥᱟᱱᱛᱟᱲ᱾ ᱵᱟᱝᱟ, ᱠᱷᱟᱹᱞᱤ ᱢᱩᱥᱞᱤᱢ ᱮᱱᱰ ᱢᱩᱥᱞᱤᱢ, ᱦᱟᱱᱛᱮ ᱫᱚᱧ ᱞᱟᱴᱷᱟᱜ ᱠᱟᱱᱟ, ᱵᱩᱡᱷᱟᱹᱣ? ᱢᱩᱥᱞᱤᱢ ᱮᱱᱰ ᱢᱩᱥᱞᱤᱢ ᱵᱷᱟᱨᱥᱮᱥ ᱥᱨᱤᱫᱚᱢ XI, ᱢᱟᱱᱮ ᱥᱨᱤᱫᱚᱢ 11᱾ ᱦᱮᱸ, ᱤᱱᱟᱹ ᱯᱚᱨᱮ ᱦᱟᱸᱜ 12ᱴᱟ ᱠᱷᱚᱡ ᱥᱚᱨᱮᱱ ᱥᱤᱯᱟᱹᱦᱤ, ᱥᱚᱨᱮᱱ ᱥᱤᱯᱟᱹᱦᱤ, ᱛᱟᱯᱚᱨᱮ ᱴᱩᱰᱩ ᱨᱩᱥᱤᱠᱟ ᱵᱟᱥᱠᱮ, ᱱᱚᱰᱮ ᱦᱟᱸᱜ, ᱢᱟᱱᱮ ᱢᱩᱨᱢᱩ ᱴᱷᱟᱹᱠᱩᱨ ᱢᱟᱨᱰᱤ ᱠᱤᱥᱟᱹᱬ ᱵᱷᱟᱨᱥᱮᱥ ᱡᱮᱥᱴᱟᱨ ᱜᱷᱟᱴᱟᱞ᱾ ᱢᱟᱱᱮᱧ ᱞᱟᱴᱟ ᱧᱚᱜ ᱠᱟᱜᱼᱟ᱾ 12ᱴᱟ ᱥᱚᱨᱮᱱ ᱥᱤᱯᱟᱹᱦᱤ ᱵᱷᱟᱨᱥᱮᱥ ᱡᱮᱥᱴᱟᱨ ᱜᱷᱟᱴᱟᱞ, ᱵᱩᱡᱷᱟᱹᱣ? ᱭᱟ, ᱵᱮᱥ ᱴᱷᱤᱠ ᱞᱟᱹᱭᱟᱹᱧ ᱢᱮᱥᱮ᱾ ᱟᱪᱪᱷᱟ, ᱞᱟᱹᱭᱟᱜ ᱢᱤᱭᱟᱹᱧ᱾ ᱛᱟᱯᱚᱨᱮ ᱜᱨᱩᱯ ᱵᱤ ᱨᱮ 17 ᱛᱟᱹᱨᱤᱠᱷ ᱦᱟᱸᱜ ᱰᱤᱭᱚᱨ ᱯᱟᱨᱠ ᱵᱷᱟᱨᱥᱮᱥ RCG ᱵᱟᱹᱞᱤᱜᱟᱹᱲᱤᱭᱟᱹ᱾ ᱵᱟᱹᱞᱤᱜᱟᱹᱲᱤᱭᱟᱹ ᱨᱮ? ᱵᱟᱹᱞᱤᱜᱟᱹᱲᱤᱭᱟᱹ ᱨᱮ᱾ ᱱᱚᱣᱟ ᱫᱚ ᱦᱟᱸᱜ ᱦᱩᱭᱩᱜ ᱠᱟᱱᱟ 9ᱴᱟ ᱠᱷᱚᱡ᱾ ᱛᱟᱯᱚᱨᱮ 10ᱴᱟ ᱠᱷᱚᱡ ᱦᱟᱸᱜ ᱫᱟᱫᱟ ᱵᱷᱟᱭ ᱞᱟᱞ ᱰᱤᱜᱷᱤ ᱢᱟᱞᱫᱟᱹ ᱠᱷᱚᱡ ᱠᱚ ᱦᱤᱡᱩᱜ ᱠᱟᱱᱟ ᱵᱷᱟᱨᱥᱮᱥ ᱱᱟᱹᱰᱩ ᱵᱷᱟᱭ ᱥᱯᱳᱨᱴᱤᱝ ᱠᱞᱟᱵᱽ ᱵᱟᱜᱽᱲᱟ ᱠᱷᱚᱡ᱾ ᱵᱟᱜᱽᱲᱟ ᱠᱷᱚᱡ? ᱱᱟᱹᱰᱩ ᱵᱷᱟᱭ, ᱢᱟᱱᱮ ᱡᱷᱚᱛᱚ ᱠᱚ ᱱᱟᱹᱰᱩ ᱜᱮᱭᱟ ᱩᱱᱠᱩ᱾ ᱴᱟᱠᱞᱟ ᱜᱮᱭᱟ ᱠᱚ᱾ ᱴᱟᱠᱞᱟ ᱜᱮᱭᱟ ᱠᱚ, ᱱᱟᱹᱰᱩ ᱵᱷᱟᱭ ᱥᱯᱳᱨᱴᱤᱝ ᱠᱞᱟᱵᱽ, ᱦᱮᱸ᱾ ᱛᱟᱯᱚᱨᱮ ᱵᱤᱡᱚᱭ ᱮᱱᱰ ᱥᱟᱹᱜᱩᱱ ᱢᱟᱢᱟ, ᱵᱤᱡᱚᱭ ᱮᱱᱰ ᱥᱟᱹᱜᱩᱱ ᱢᱟᱢᱟ ᱵᱷᱟᱜᱽᱱᱟᱹ ᱥᱯᱳᱨᱴᱤᱝ ᱡᱷᱟᱲᱜᱨᱟᱢ᱾ ᱢᱟᱢᱟ ᱵᱷᱟᱜᱽᱱᱟᱹ ᱩᱱᱠᱩ ᱫᱚ᱾ ᱢᱟᱢᱟ ᱵᱷᱟᱜᱽᱱᱟᱹ ᱠᱤᱱ ᱠᱷᱮᱞᱟ ᱦᱟᱸᱜ, ᱵᱤᱡᱚᱭ ᱮᱱᱰ ᱥᱟᱹᱜᱩᱱ ᱢᱟᱢᱟ ᱵᱷᱟᱜᱽᱱᱟᱹ ᱥᱯᱳᱨᱴᱤᱝ ᱠᱞᱟᱵᱽ ᱡᱷᱟᱲᱜᱨᱟᱢ ᱵᱷᱟᱨᱥᱮᱥ ᱨᱮᱰ ᱵᱷᱟᱭᱞᱚᱴ᱾ ᱨᱮᱰ ᱵᱷᱟᱭᱞᱚᱴ ᱱᱩᱠᱩ ᱫᱚ 11ᱴᱟ ᱵᱟᱡᱮ ᱠᱷᱚᱱ᱾ ᱟᱪᱪᱷᱟ, ᱟᱪᱪᱷᱟ᱾ ᱤᱱᱟᱹ ᱯᱚᱨᱮ ᱠᱷᱚᱱ, ᱦᱮᱸ, ᱛᱟᱯᱚᱨᱮ ᱱᱚᱰᱮ ᱦᱟᱸᱜ ᱚᱞ ᱟᱠᱟᱱᱟ, ᱥᱩᱥᱱᱤ ᱰᱟᱸᱜᱟ ᱟᱢᱨᱟ ᱥᱚᱵᱟᱭ ᱯᱟᱛᱷᱤᱠ 11 ᱵᱟᱸᱠᱩᱲᱟ ᱠᱷᱚᱡ᱾ ᱪᱮᱫ ᱠᱚ ᱟᱨ ᱫᱩᱥᱨᱟᱹ ᱞᱟᱹᱭ ᱢᱮᱥᱮ? ᱥᱩᱥᱱᱤ ᱰᱟᱸᱜᱟ᱾ ᱥᱩᱥᱱᱤ ᱟᱢᱨᱟ ᱥᱚᱵᱟᱭ ᱯᱟᱛᱷᱤᱠ 11 ᱵᱟᱸᱠᱩᱲᱟ ᱠᱷᱚᱡ ᱵᱷᱟᱨᱥᱮᱥ ᱠᱤᱝᱯᱷᱤᱥᱚᱨ FC football club, ᱵᱩᱡᱷᱟᱹᱣ ᱥᱮ? ᱠᱤᱝᱯᱷᱤᱥᱚᱨ ᱯᱚᱴᱠᱟ 12ᱴᱟ ᱠᱷᱚᱡ ᱱᱩᱠᱩ ᱫᱚ᱾ ᱛᱚᱵᱮ ᱪᱟᱵᱟᱭᱮᱱᱟ ᱠᱚ᱾ ᱪᱟᱵᱟᱭᱮᱱᱟ ᱠᱚ ᱱᱚᱰᱮ ᱦᱟᱸᱜ᱾ ᱮ ᱵᱟᱵᱟ, ᱱᱩᱱᱟᱹᱜ ᱜᱟᱱ ᱠᱚ ᱠᱷᱮᱞᱟ᱾ ᱢᱩᱪᱟᱹᱫ ᱵᱟᱞᱟ ᱫᱚ ᱯᱟᱹᱨᱣᱟᱹ ᱧᱩ ᱠᱟᱛᱮᱫ ᱠᱚ ᱠᱷᱮᱞᱟ ᱦᱟᱸᱜ᱾ ᱢᱟᱱᱮ ᱠᱤᱝᱯᱷᱤᱥᱚᱨ ᱠᱚ ᱧᱩᱛᱩᱢ ᱠᱟᱣᱟ, ᱵᱤᱭᱚᱨ ᱨᱮᱱᱟᱜ ᱧᱩᱛᱩᱢ᱾ ᱟᱪᱪᱷᱟ᱾ ᱟᱨᱦᱚᱸ ᱡᱩᱫᱤ ᱤᱧᱤᱧ ᱞᱟᱹᱭ ᱚᱱᱟ ᱵᱟᱠᱟᱰᱤ ᱞᱮᱢᱚᱱ ᱠᱚᱠᱚ ᱧᱩᱛᱩᱢ ᱞᱮᱠᱷᱟᱱ ᱯᱟᱞᱮ ᱧᱟᱢ ᱠᱚᱜᱼᱟ, ᱵᱩᱡᱷᱟᱹᱣ᱾ ᱭᱟ, ᱟᱯᱮ ᱫᱚ ᱪᱮᱫ ᱯᱮ ᱧᱩᱛᱩᱢ ᱟᱠᱟᱫ ᱛᱟᱯᱮᱭᱟ? ᱟᱞᱮ? ᱦᱳᱭ᱾ ᱟᱞᱮ ᱫᱚ ᱱᱚᱣᱟ ᱵᱷᱤᱛᱤᱨ ᱨᱮᱜᱮ᱾ ᱚ ᱦᱚᱸ, ᱚᱱᱟ ᱵᱷᱤᱛᱤᱨ ᱨᱮᱜᱮ᱾ ᱦᱳᱭ᱾ ᱟᱫᱚ ᱵᱟᱢ ᱞᱟᱹᱭ ᱠᱟᱫᱟ ᱟᱹᱵᱤᱱ ᱫᱚ? ᱵᱚᱰᱚᱡ ᱦᱟᱺᱰᱤ ᱵᱷᱟᱨᱥᱟᱥ ᱛᱟᱝ ᱦᱟᱺᱰᱤ ᱟᱞᱮ᱾ ᱟᱞᱮ ᱫᱚ ᱡᱚᱛᱚ ᱦᱚᱲ ᱠᱷᱮᱞ ᱦᱩᱭ ᱠᱟᱛᱮ ᱦᱟᱸᱜ ᱞᱮ ᱠᱷᱮᱞᱟ᱾ ᱵᱚᱰᱚᱡ ᱦᱟᱺᱰᱤ ᱵᱷᱟᱨᱥᱟᱥ ᱛᱟᱝ ᱦᱟᱺᱰᱤ᱾ ᱭᱟ, ᱱᱚᱣᱟ ᱫᱚ ᱚᱠᱟ ᱯᱷᱩᱴᱵᱚᱞ ᱞᱮᱠᱟᱱ ᱠᱞᱟᱵᱽ᱾ ᱧᱩᱛᱩᱢ? ᱦᱮᱸ? ᱚᱠᱟ ᱞᱮᱠᱟᱱ ᱧᱩᱛᱩᱢ ᱱᱚᱣᱟ ᱫᱚ? ᱚᱠᱟ? ᱱᱚᱰᱮ ᱠᱤᱝᱯᱷᱤᱥᱚᱨ ᱯᱟᱹᱨᱣᱟᱹᱭ ᱱᱟᱜ ᱮ ᱧᱩᱛᱩᱢ ᱠᱮᱜᱼᱟ, ᱚᱱᱟ ᱫᱚ ᱜᱟᱱ ᱱᱟ᱾ ᱩᱱᱤ ᱱᱟᱹᱰᱩ ᱠᱟᱛᱮ ᱦᱤᱡᱩᱜᱼᱟᱭ, ᱱᱟᱹᱰᱩ ᱵᱷᱟᱹᱭ ᱯᱷᱩᱴᱵᱚᱞ ᱠᱮᱜᱼᱟᱭ, ᱚᱱᱟ ᱫᱚ ᱜᱟᱱ ᱱᱟ᱾ ᱱᱚᱰᱮ ᱢᱟᱢᱚ ᱵᱷᱚᱬᱡᱟ ᱠᱤᱱ ᱠᱷᱮᱞᱮᱜᱼᱟ, ᱚᱱᱟ ᱦᱚᱸ ᱜᱟᱱ ᱱᱟ᱾ ᱱᱚᱰᱮ ᱢᱩᱥᱞᱤᱢ ᱟᱨ ᱢᱩᱥᱞᱤᱢ, ᱦᱤᱱᱫᱩ ᱢᱩᱥᱞᱤᱢ ᱥᱤᱠᱷ ᱡᱷᱚᱛᱚ ᱚᱱᱟ ᱦᱚᱸ ᱜᱟᱱ᱾ ᱥᱚᱨᱮᱱ ᱥᱤᱯᱟᱹᱦᱤ ᱢᱩᱨᱢᱩ ᱴᱷᱟᱹᱠᱩᱨ ᱧᱩᱛᱩᱢ ᱮᱱᱟᱭ, ᱚᱱᱟ ᱫᱚ ᱜᱟᱱ ᱱᱟ᱾ ᱤᱧ ᱱᱚᱰᱮ ᱵᱚᱰᱚᱡ ᱦᱟᱺᱰᱤ ᱵᱷᱟᱨᱥᱟᱥ ᱛᱟᱝ ᱦᱟᱺᱰᱤ ᱵᱟᱝ ᱜᱟᱱ ᱜᱚᱫᱚᱜ ᱛᱤᱧᱟ᱾ ᱦᱮᱸ, ᱜᱟᱱᱚᱜᱼᱟ, ᱜᱟᱱᱚᱜᱼᱟ᱾ ᱛᱚᱵᱮ, ᱵᱩᱡᱷᱟᱹᱣ? ᱦᱮᱸ, ᱢᱟ ᱛᱚᱵᱮ, ᱪᱟᱞᱟᱣ ᱚᱱᱟ ᱠᱷᱟᱹᱛᱤᱨ, ᱦᱚᱸ, ᱪᱟᱵᱟᱭᱮᱱᱟ᱾ ᱚᱱᱟ ᱠᱷᱟᱹᱛᱤᱨ ᱯᱨᱮᱠᱴᱤᱥᱮᱫ ᱛᱟᱦᱮᱸᱧ ᱜᱤᱫᱽᱨᱟᱹ ᱥᱟᱞᱟᱜ, ᱫᱟᱜ ᱧᱩᱧ ᱦᱮᱡ ᱠᱟᱱᱟ, ᱱᱤᱛ ᱫᱩᱥᱨᱟᱧ ᱨᱩᱣᱟᱹᱲᱟ᱾ ᱥᱮᱬᱟ ᱠᱚ ᱠᱚ ᱚᱰᱚᱠ ᱜᱚᱫ ᱟᱠᱟᱱᱟ ᱦᱟᱸᱜ᱾ ᱛᱤᱱᱟᱹᱜ ᱴᱟᱭᱤᱢ ᱦᱩᱭᱱᱟ ᱢᱟᱥᱮ ᱞᱟᱹᱭ ᱢᱮ? ᱴᱟᱭᱤᱢ ᱫᱚ ᱡᱟᱦᱟᱸᱭᱮᱱ ᱜᱮ, 18 ᱛᱟᱹᱨᱤᱠᱷ ᱟᱞᱚᱢ ᱦᱤᱲᱤᱧᱟ᱾ ᱵᱟᱹᱧ ᱦᱤᱲᱤᱧᱟ ᱥᱮ᱾ ᱠᱷᱩᱫᱜᱚᱲ, ᱦᱮᱸ, ᱠᱷᱩᱫᱜᱚᱲ, ᱠᱩᱞᱰᱤᱭᱟᱹ, ᱱᱚᱭᱟᱜᱨᱟᱢ, ᱡᱷᱟᱲᱜᱨᱟᱢ, ᱳᱭᱮᱥᱴ ᱵᱮᱝᱜᱚᱞ᱾ ᱳᱭᱮᱥᱴ ᱵᱮᱝᱜᱚᱞ᱾ ᱦᱩᱭᱱᱟ? ᱦᱮᱸ᱾ 6 ᱞᱟᱠᱷ ᱨᱮᱱᱟᱜ ᱯᱷᱩᱴᱵᱚᱞ ᱢᱮᱜᱟ ᱫᱷᱟᱢᱟᱠᱟ ᱦᱟᱸᱜ, ᱱᱚᱣᱟ ᱫᱚ ᱯᱷᱩᱴᱵᱚᱞ ᱫᱷᱟᱢᱟᱠᱟ᱾ ᱱᱚᱣᱟ ᱫᱚ ᱦᱟᱸᱜ 16-17 ᱛᱟᱹᱨᱤᱠᱷ᱾ ᱟᱨ 18 ᱛᱟᱹᱨᱤᱠᱷ ᱚᱠᱟᱧ ᱞᱟᱹᱭ ᱠᱮᱜᱼᱟ, ᱚᱱᱟ ᱫᱚ ᱦᱟᱸᱜ ᱱᱚᱜᱼᱚᱭ ᱱᱚᱣᱟ ᱡᱟᱛᱨᱟ᱾ ᱨᱟᱹᱦᱤ ᱪᱟᱹᱣᱰᱟᱹᱞ ᱪᱮᱛᱟᱱ ᱨᱮ ᱢᱮᱫ ᱫᱟᱜ ᱞᱮᱸᱡᱮᱨ᱾ ᱟᱨ ᱢᱤᱫ ᱠᱟᱛᱷᱟ ᱵᱟᱹᱧ ᱞᱟᱹᱭ ᱠᱟᱜ ᱢᱮᱭᱟ, ᱦᱮᱸ᱾ ᱱᱚᱜᱼᱚᱭ ᱱᱚᱣᱟ ᱠᱟᱹᱴᱤᱡ ᱧᱚᱜ ᱜᱩᱯᱤ ᱠᱟᱹᱱᱦᱟᱹᱭ ᱚᱯᱮᱨᱟ ᱨᱮ, ᱦᱮᱸ, ᱜᱩᱯᱤ ᱠᱟᱹᱱᱦᱟᱹᱭ ᱚᱯᱮᱨᱟ ᱜᱳᱵᱤᱱᱫᱟ ᱫᱟᱫᱟ ᱛᱟᱠᱚ ᱦᱚᱸ ᱢᱮᱱᱟᱜ ᱠᱚᱣᱟ᱾ ᱥᱟᱹᱨᱤ? ᱦᱤᱨᱳ ᱫᱚ ᱜᱳᱵᱤᱱᱫᱚ ᱫᱟᱫᱟ ᱛᱟᱠᱚ, ᱛᱟᱯᱚᱨᱮ ᱥᱟᱱᱤᱭᱟ ᱢᱟᱹᱭ ᱛᱟᱹᱠᱤᱱ ᱦᱤᱨᱳᱭᱤᱱ ᱫᱚ, ᱵᱩᱡᱷᱟᱹᱣ ᱥᱮ? ᱟᱪᱪᱷᱟ, ᱦᱮᱸ᱾ ᱟᱨᱦᱚᱸ ᱱᱚᱰᱮ ᱵᱷᱤᱞᱤᱭᱟᱱ ᱚᱠᱚᱭ ᱵᱟᱲᱟᱭ? ᱠᱟᱹᱥᱤ ᱫᱟᱫᱟ, ᱦᱟᱹᱱᱤ ᱥᱳᱱᱟᱢᱩᱱᱤ ᱨᱮᱞᱮ ᱠᱷᱮᱞᱮᱫ ᱛᱟᱦᱮᱸᱫ ᱫᱚ᱾ ᱟᱪᱪᱷᱟ, ᱟᱪᱪᱷᱟ, ᱩᱱᱤ᱾ ᱠᱟᱹᱥᱤ ᱫᱟᱫᱟ᱾ ᱟᱨ ᱱᱟᱰᱮ ᱢᱮᱱᱟᱭ ᱠᱟᱫᱮᱭᱟ ᱚᱠᱚᱭ ᱢᱟᱥᱮ ᱱᱟᱜ? ᱱᱩᱭ ᱦᱟᱨᱛᱟ ᱯᱷᱮᱠᱴᱨᱤ ᱠᱚᱢᱮᱰᱤ ᱫᱤᱠᱩ ᱵᱷᱟᱹᱭ᱾ ᱚᱦᱚ, ᱱᱚᱣᱟ ᱨᱮᱫᱚ ᱩᱱᱤ ᱢᱮᱱᱟᱭᱟ? ᱦᱮᱸ, ᱫᱤᱠᱩ ᱵᱷᱟᱹᱭ᱾ ᱟᱹᱰᱤ ᱡᱳᱨᱤᱧ ᱠᱩᱥᱤᱭᱟᱜ ᱛᱟᱭᱟ ᱤᱧ ᱫᱚ ᱩᱱᱤᱭᱟᱜ ᱫᱚ᱾ ᱵᱩᱡᱷᱟᱹᱣ? ᱦᱟᱨᱛᱟ ᱯᱷᱮᱠᱴᱨᱤ ᱫᱤᱠᱩ ᱵᱷᱟᱹᱭ ᱛᱟᱠᱚ, ᱦᱮᱸ᱾ ᱱᱚᱝᱠᱟ ᱦᱮᱱᱟᱜ ᱠᱚᱣᱟ ᱟᱭᱢᱟ ᱜᱟᱱ ᱟᱨᱦᱚᱸ ᱢᱮᱱᱟᱜ ᱠᱟᱜ ᱠᱚᱣᱟ᱾ ᱦᱳᱭ, ᱢᱟ ᱛᱚᱵᱮ, ᱦᱳᱭ᱾ ᱴᱷᱤᱠ ᱜᱮᱭᱟ, ᱦᱳᱭ᱾ ᱦᱚᱸ, ᱢᱟ᱾ ᱦᱤᱞᱤ, ᱟᱞᱚᱢ ᱦᱤᱲᱤᱧᱟ᱾ ᱵᱟᱝᱟ, ᱵᱟᱝᱟ, ᱵᱟᱹᱧ ᱚᱱᱮ ᱚᱱᱠᱟ ᱠᱟᱛᱷᱟ᱾ ᱴᱷᱤᱠ ᱜᱮᱭᱟ, ᱦᱮᱸ᱾ ᱦᱮᱸ᱾ ᱴᱷᱤᱠ ᱜᱮᱭᱟ, ᱦᱤᱞᱤ ᱟᱸᱡᱚᱢ ᱠᱮᱜᱼᱟ, ᱦᱤᱞᱤ ᱫᱚ ᱦᱟᱸᱜ ᱵᱟᱭ ᱦᱤᱲᱤᱧᱟ᱾ ᱱᱤᱛᱚᱜ ᱟᱯᱮ ᱠᱚᱧ ᱞᱟᱹᱭ ᱥᱚᱫᱚᱨᱟᱜ ᱯᱮ ᱛᱚᱵᱮ, ᱟᱯᱮ ᱦᱚᱸ ᱟᱞᱚᱯᱮ ᱦᱤᱲᱤᱧ ᱛᱟᱵᱚᱱᱟ᱾ 18 ᱛᱟᱹᱨᱤᱠᱷ ᱫᱚ ᱦᱟᱸᱜ ᱡᱟᱛᱨᱟ ᱜᱩᱯᱤ ᱠᱟᱹᱱᱦᱟᱹᱭ ᱚᱯᱮᱨᱟ, ᱟᱨ 16-17 ᱫᱚ ᱦᱟᱸᱜ ᱯᱷᱩᱴᱵᱚᱞ ᱠᱷᱮᱞ᱾ ᱢᱟ ᱮᱱᱠᱷᱟᱱ ᱤᱧ ᱫᱚ ᱦᱟᱯᱮ ᱫᱩᱥᱨᱟᱹᱧ ᱯᱨᱮᱠᱴᱤᱥ ᱞᱮᱜᱮ, ᱟᱨ ᱵᱟᱠᱷᱟᱱ ᱫᱚ ᱱᱚᱜᱼᱚᱭ ᱵᱚᱰᱚᱡ ᱦᱟᱺᱰᱤ ᱵᱷᱚᱨᱥᱟ ᱥᱮᱛᱟᱝ ᱦᱟᱺᱰᱤ ᱦᱟᱸᱜ ᱵᱟᱞᱮ ᱫᱟᱲᱮᱭᱟᱜᱼᱟ, ᱵᱩᱡᱷᱟᱹᱣ᱾ 2,50,000 ᱯᱨᱟᱭᱤᱡᱽ ᱫᱚ᱾ ᱵᱟᱵᱟ᱾